ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱟᱥᱟᱢ ᱪᱩᱱᱟᱣ᱾ ᱟᱥᱟᱢ ᱪᱩᱱᱟᱣ ᱨᱮ ᱦᱮᱢᱚᱱᱛ ᱠᱚᱞᱯᱚᱱᱟ ᱚᱠᱟ ᱞᱮᱠᱟ ᱠᱤᱱ ᱯᱨᱚᱪᱟᱨ ᱯᱨᱚᱥᱟᱨ ᱠᱮᱫᱟ ᱟᱨ ᱢᱩᱪᱟᱹᱫ ᱫᱤᱱ ᱩᱱᱠᱤᱱ ᱫᱚ ᱯᱨᱚᱪᱟᱨ ᱯᱨᱚᱥᱟᱨ ᱠᱟᱛᱮ ᱚᱲᱟᱜ ᱛᱮᱠᱤᱱ ᱨᱩᱣᱟᱹᱲ ᱮᱱᱟ ᱥᱮ ᱡᱷᱟᱲᱠᱷᱚᱸᱰ ᱛᱮᱠᱤᱱ ᱨᱩᱣᱟᱹᱲ ᱮᱱᱟ᱾ ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱪᱚᱞᱚ ᱵᱚᱱ ᱛᱚᱵᱮ ᱵᱤᱱᱟᱹ ᱵᱤᱞᱚᱢ ᱠᱟᱛᱮ ᱞᱟᱦᱟ ᱥᱮᱫ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱟᱥᱟᱢ ᱨᱮᱫᱚ ᱪᱩᱱᱟᱣ ᱦᱩᱭᱱᱟ 9 ᱛᱟᱹᱨᱤᱠᱷ ᱨᱮ, ᱭᱟᱱᱤ ᱠᱤ 9 ᱮᱯᱨᱤᱞ ᱨᱮ ᱪᱩᱱᱟᱣ ᱦᱩᱭᱱᱟ, ᱵᱤᱫᱷᱟᱱ ᱥᱚᱵᱷᱟ ᱪᱩᱱᱟᱣ᱾ ᱟᱨ ᱱᱚᱰᱮ ᱫᱚ ᱡᱷᱟᱲᱠᱷᱚᱸᱰ ᱨᱮᱱ JMM party ᱟᱡ ᱨᱮᱱ ᱫᱚᱞ ᱵᱚᱞ ᱞᱮᱠᱟᱛᱮ ᱟᱥᱟᱢ ᱛᱮ ᱪᱟᱞᱟᱣᱱᱟ ᱟᱨ ᱚᱸᱰᱮ ᱟᱡ ᱨᱮᱱ ᱠᱮᱱᱰᱤᱰᱮᱴ 21ᱴᱤ ᱮ ᱯᱷᱮᱰ ᱟᱠᱟᱫ ᱠᱚᱣᱟ᱾ ᱟᱫᱚ ᱱᱚᱣᱟ ᱵᱤᱫᱷᱟᱱ ᱥᱚᱵᱷᱟ ᱪᱩᱱᱟᱣ ᱨᱮᱫᱚ 126 ᱥᱤᱴ ᱞᱟᱹᱜᱤᱫ ᱪᱩᱱᱟᱣ ᱛᱟᱯᱟᱢ ᱦᱟᱯᱟᱨᱟᱣ ᱦᱩᱭᱱᱟ ᱟᱨ ᱱᱚᱣᱟ ᱪᱩᱱᱟᱣ ᱫᱚ ᱟᱹᱰᱤ ᱥᱟᱱᱛᱤᱯᱩᱨᱱ ᱛᱮᱜᱮ ᱦᱩᱭ ᱟᱠᱟᱱᱟ᱾ ᱟᱥᱟᱢ ᱨᱮ ᱥᱮᱱ ᱠᱟᱛᱮ ᱦᱮᱢᱚᱱᱛ ᱠᱚᱞᱯᱚᱱᱟ ᱯᱩᱨᱟᱹ ᱫᱷᱟᱢᱟᱠᱮᱫᱟᱨ ᱠᱤᱱ ᱯᱨᱚᱪᱟᱨ ᱯᱨᱚᱥᱟᱨ ᱠᱟᱫᱟ ᱟᱨ ᱚᱸᱰᱮ ᱜᱟᱴᱷᱵᱟᱱᱫᱷᱚᱱ ᱠᱟᱛᱮ ᱠᱤᱱ ᱛᱟᱯᱟᱢ ᱠᱟᱱᱟ ᱥᱮ ᱟᱯᱱᱟᱨ ᱠᱮᱱᱰᱤᱰᱮᱴ ᱠᱤᱱ ᱯᱷᱮᱰ ᱟᱠᱟᱫ ᱠᱚᱣᱟ᱾ ᱟᱫᱚ ᱞᱟᱦᱟ ᱥᱮᱫ ᱵᱚᱱ ᱧᱮᱞᱟ ᱥᱮ ᱵᱚᱱ ᱵᱟᱲᱟᱭ ᱫᱟᱲᱮᱭᱟᱜᱼᱟ ᱱᱟᱦᱟᱜ ᱪᱮᱫ ᱞᱮᱠᱟ ᱥᱮ ᱛᱤᱱᱟᱹᱜ ᱜᱟᱱ ᱥᱤᱴ ᱚᱸᱰᱮ ᱠᱤᱱ ᱟᱹᱜᱩ ᱫᱟᱲᱮᱭᱟᱜ ᱠᱟᱱᱟ ᱥᱮ ᱡᱷᱟᱲᱠᱷᱚᱸᱰ ᱢᱩᱠᱛᱤ ᱢᱳᱨᱪᱟ ᱚᱸᱰᱮ ᱟᱹᱜᱩ ᱫᱟᱲᱮᱭᱟᱜ ᱠᱟᱱᱟ᱾ ᱜᱟᱛᱮ ᱠᱚ, ᱚᱸᱰᱮ ᱫᱚ BJPᱭᱟᱜ ᱜᱟᱲ ᱠᱟᱱᱟ ᱟᱨ BJP ᱜᱮ ᱚᱸᱰᱮᱱᱤᱡ ᱥᱚᱨᱠᱟᱨ ᱦᱚᱸᱭ ᱵᱮᱱᱟᱣ ᱠᱟᱱᱟ, ᱡᱟᱦᱟᱸᱭ ᱫᱚ ᱢᱩᱠᱷᱭᱚᱢᱚᱱᱛᱨᱤ ᱠᱟᱱᱟᱭ ᱦᱮᱢᱚᱱᱛᱟ ᱵᱤᱥᱣᱟ᱾ ᱩᱱᱤ ᱫᱚ ᱚᱸᱰᱮ ᱟᱹᱰᱤ ᱢᱟᱱᱮ ᱯᱷᱩᱞ ᱵᱚᱦᱩᱢᱚᱛ ᱛᱮ ᱡᱤᱛᱟᱹᱣ ᱠᱟᱛᱮ ᱩᱱᱤ ᱚᱸᱰᱮ ᱥᱚᱨᱠᱟᱨᱮ ᱵᱮᱱᱟᱣ ᱠᱟᱫᱟ᱾ ᱟᱫᱚ ᱱᱤᱛᱚᱜ ᱚᱸᱰᱮ ᱟᱭᱢᱟ ᱞᱮᱠᱟᱱᱟᱜ ᱠᱟᱛᱷᱟ ᱠᱚ ᱨᱟᱠᱟᱵ ᱠᱟᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱦᱮᱢᱚᱱᱛ ᱥᱚᱨᱮᱱ ᱦᱚᱸ ᱥᱮᱱ ᱠᱟᱛᱮ ᱚᱸᱰᱮ ᱟᱡ ᱨᱮᱱ ᱠᱮᱱᱰᱤᱰᱮᱴ ᱠᱚᱭ ᱛᱤᱸᱜᱩ ᱟᱠᱟᱫ ᱠᱚᱣᱟ᱾ ᱩᱱᱤ ᱫᱚ ᱨᱮᱸᱜᱮᱡ ᱱᱟᱪᱟᱨ ᱟᱹᱫᱤᱵᱟᱹᱥᱤ ᱠᱚ ᱥᱳᱥᱟᱱᱮᱫ ᱠᱚ, ᱩᱱᱠᱩ ᱦᱚᱠ ᱚᱫᱷᱤᱠᱟᱨ ᱪᱮᱫ ᱞᱮᱠᱟ ᱛᱮᱠᱚ ᱧᱟᱢᱟ, ᱱᱚᱣᱟ ᱠᱚ ᱢᱩᱫᱽᱫᱟ ᱞᱮᱠᱟᱛᱮ ᱩᱱᱤ ᱫᱚᱭ ᱯᱷᱮᱰ ᱠᱟᱱᱟ᱾ ᱵᱤᱥᱮᱥ ᱠᱟᱛᱮ ᱡᱷᱟᱲᱠᱷᱚᱸᱰ ᱨᱮᱱ ᱜᱮ ᱚᱸᱰᱮ ᱟᱹᱫᱤᱵᱟᱹᱥᱤ ᱥᱟᱱᱛᱟᱞ ᱠᱚᱠᱚ ᱥᱮᱱ ᱟᱠᱟᱱ ᱟᱨ ᱩᱱᱠᱩ ᱱᱤᱛ ᱦᱟᱹᱵᱤᱡ ᱛᱮ ST ᱨᱮᱭᱟᱜ ᱫᱟᱨᱡᱟ ᱵᱟᱝ ᱠᱚ ᱧᱟᱢ ᱟᱠᱟᱫ᱾ ᱱᱚᱣᱟ ᱠᱚ ᱤᱭᱟᱹ ᱛᱮᱜᱮ ᱩᱱᱤ ᱚᱸᱰᱮ ᱥᱮᱱ ᱠᱟᱛᱮ ᱱᱚᱣᱟ ᱠᱚ ᱢᱩᱫᱽᱫᱟ ᱞᱟᱹᱭ ᱠᱟᱛᱮ ᱚᱸᱰᱮ ᱟᱹᱰᱤ ᱡᱳᱨᱥᱳᱨ ᱵᱟᱱᱟᱨ ᱡᱩᱨᱤ ᱯᱟᱹᱨᱤ ᱠᱤᱱ ᱪᱟᱞᱟᱣᱱᱟ ᱟᱨ ᱚᱸᱰᱮ ᱠᱤᱱ ᱟᱭᱢᱟ ᱫᱤᱱ ᱠᱤᱱ ᱛᱟᱦᱮᱸᱭᱮᱱᱟ, ᱯᱨᱚᱪᱟᱨ ᱯᱨᱚᱥᱟᱨ ᱠᱮᱫᱟ ᱠᱤᱱ᱾ ᱟᱨ 8 ᱛᱟᱹᱨᱤᱠᱷ ᱥᱮ 7 ᱛᱟᱹᱨᱤᱠᱷ ᱦᱤᱞᱳᱜ ᱢᱩᱪᱟᱹᱫ ᱯᱨᱚᱪᱟᱨ ᱯᱨᱚᱥᱟᱨ ᱠᱟᱛᱮ ᱩᱱᱠᱤᱱ ᱫᱚ ᱚᱸᱰᱮ ᱠᱷᱚᱡ ᱠᱤᱱ ᱨᱩᱣᱟᱹᱲ ᱮᱱᱟ᱾ ᱟᱫᱚ ᱨᱩᱣᱟᱹᱲ ᱠᱟᱛᱮ ᱩᱱᱠᱤᱱ ᱚᱸᱰᱮ ᱨᱟᱸᱪᱤ ᱛᱮᱠᱤᱱ ᱥᱮᱴᱮᱨ ᱮᱱᱟ᱾ ᱟᱨ ᱡᱟᱦᱟᱸ ᱚᱸᱰᱮ ᱪᱩᱱᱟᱣ ᱯᱨᱚᱪᱟᱨ ᱥᱮ ᱪᱩᱱᱟᱣ ᱥᱚᱵᱷᱟ ᱦᱩᱭᱩᱜ ᱠᱟᱱ ᱛᱟᱦᱮᱱ, ᱩᱱᱠᱤᱱ ᱦᱮᱞᱤᱠᱚᱯᱴᱟᱨ ᱠᱚᱦᱚᱸ ᱚᱸᱰᱮ ᱵᱟᱠᱚ ᱯᱷᱮᱰ ᱦᱚᱪᱚᱣᱟᱜ ᱛᱟᱹᱠᱤᱱᱟ᱾ ᱟᱭᱢᱟ ᱞᱮᱠᱟᱱᱟᱜ ᱮᱴᱠᱮᱴᱚᱬᱮ ᱦᱩᱭᱱᱟ᱾ ᱟᱨ ᱮᱱᱛᱮ ᱦᱚᱸ ᱩᱱᱠᱤᱱ ᱚᱸᱰᱮ ᱪᱩᱱᱟᱣ ᱯᱨᱚᱪᱟᱨ ᱞᱟᱹᱜᱤᱫ ᱥᱮ ᱡᱚᱱ ᱥᱚᱵᱷᱟᱭ ᱞᱟᱹᱜᱤᱫ ᱠᱤᱱ ᱪᱟᱞᱟᱣ ᱮᱱᱟ, ᱥᱮᱴᱮᱨᱮᱱ ᱜᱮᱭᱟ᱾ ᱟᱫᱚ ᱩᱱᱟᱹᱜ ᱟᱥᱟᱱ ᱵᱟᱛ ᱫᱚ ᱵᱟᱝ ᱠᱟᱱᱟ ᱡᱮ ᱢᱮᱱᱛᱮ ᱡᱟᱦᱟᱸ ᱨᱮ ᱢᱤᱫ ᱫᱚᱢᱮᱢ ᱪᱟᱞᱟᱣ ᱞᱮᱱᱠᱷᱟᱱ ᱚᱸᱰᱮ ᱫᱚ ᱛᱩᱨᱟᱹᱛ ᱜᱮ ᱱᱟᱦᱟᱜ ᱟᱢᱟᱜ ᱯᱷᱩᱞ ᱵᱚᱦᱩᱢᱚᱛ ᱛᱮᱢ ᱡᱤᱛᱟᱹᱣ ᱜᱚᱫᱚᱜᱼᱟ, ᱱᱚᱝᱠᱟᱱ ᱠᱟᱛᱷᱟ ᱫᱚ ᱵᱟᱝ ᱠᱟᱱᱟ᱾ ᱟᱫᱚ ᱩᱱᱠᱤᱱ ᱛᱤᱱᱟᱹᱜ ᱠᱚ ᱯᱟᱹᱛᱭᱟᱹᱣ ᱟᱹᱠᱤᱱ ᱠᱟᱱᱟ ᱥᱮ ᱛᱤᱱᱟᱹᱜ ᱠᱚ ᱜᱚᱲᱚ ᱟᱹᱠᱤᱱ ᱠᱟᱱᱟ, ᱱᱚᱣᱟ ᱫᱚ ᱱᱟᱦᱟᱜ 3 ᱢᱮ ᱨᱮ ᱧᱮᱞᱚᱜᱚᱜᱼᱟ, ᱡᱟᱦᱟᱸ ᱫᱚ ᱪᱩᱱᱟᱣ ᱨᱮᱭᱟᱜ ᱞᱮᱠᱷᱟ ᱦᱩᱭᱩᱜ ᱥᱮ ᱪᱩᱱᱟᱣ ᱨᱮᱭᱟᱜ ᱜᱷᱳᱥᱱᱟ ᱦᱩᱭᱩᱜ, ᱡᱤᱛᱠᱟᱹᱨ ᱚᱠᱚᱭᱮ ᱡᱤᱛᱠᱟᱹᱨᱚᱜ ᱠᱟᱱᱟ 3 ᱢᱮ᱾ ᱟᱫᱚ 9 ᱮᱯᱨᱤᱞ ᱟᱨ 3 ᱢᱮ ᱟᱹᱰᱤ ᱢᱟᱨᱟᱝ ᱯᱷᱟᱨᱟᱠ, ᱟᱹᱰᱤ ᱢᱟᱨᱟᱝ ᱥᱟᱺᱜᱤᱧ᱾ ᱱᱩᱱᱟᱹᱜ ᱡᱷᱟᱹᱞ ᱪᱤᱠᱟᱹ ᱠᱚ ᱥᱟᱺᱜᱤᱧ ᱠᱮᱫᱟ ᱵᱷᱳᱴ ᱞᱮᱠᱷᱟ ᱨᱮ, ᱱᱚᱣᱟ ᱫᱚ ᱟᱵᱚ ᱵᱟᱵᱚᱱ ᱵᱟᱲᱟᱭ ᱫᱟᱲᱮᱭᱟᱜᱼᱟ᱾ ᱢᱮᱱᱠᱷᱟᱱ ᱱᱚᱣᱟ ᱚᱱᱛᱚᱨᱟᱞ ᱨᱮ ᱡᱟᱦᱟᱱᱟᱜ ᱜᱷᱚᱴᱚᱱᱟ ᱦᱚᱸ ᱦᱩᱭ ᱫᱟᱲᱮᱭᱟᱜᱼᱟ ᱥᱮ ᱡᱟᱦᱟᱱᱟᱜ ᱵᱮᱵᱟᱹᱲᱤᱡ ᱦᱚᱸ ᱦᱩᱭ ᱫᱟᱲᱮᱭᱟᱜᱼᱟ᱾ ᱮᱱᱛᱮᱦᱚᱸ ᱥᱚᱨᱠᱟᱨ ᱱᱚᱣᱟ ᱠᱚ ᱵᱟᱭ ᱫᱷᱮᱭᱟᱱ ᱮᱫᱟ ᱟᱨ ᱵᱟᱭ ᱫᱷᱮᱭᱟᱱᱟ ᱯᱟᱥᱮᱡ᱾ ᱩᱱᱤᱭᱟᱜ ᱡᱟᱦᱟᱸ ᱢᱮᱱ ᱠᱟᱱᱟ, ᱡᱟᱦᱟᱸ ᱯᱚᱱᱛᱷᱟ ᱠᱟᱱ ᱛᱟᱭᱟ, ᱚᱱᱟ ᱞᱮᱠᱟ ᱜᱮᱠᱚ ᱪᱟᱞᱟᱜᱼᱟ᱾ ᱟᱫᱚ ᱱᱤᱛᱚᱜ ᱠᱮᱱᱫᱨᱚ ᱨᱮ ᱵᱤᱡᱮᱯᱤ ᱥᱚᱨᱠᱟᱨ ᱜᱮ ᱢᱮᱱᱟᱭ ᱛᱟᱵᱚᱱᱟ, ᱟᱵᱚ ᱵᱚᱱ ᱵᱟᱲᱟᱭ ᱜᱮᱭᱟ, ᱞᱟᱜᱟᱛᱟᱨ 3 ᱵᱚᱪᱷᱚᱨ ᱪᱟᱞᱟᱜ ᱛᱮᱜᱮ ᱢᱮᱱᱟᱭᱟ᱾ ᱟᱨ ᱱᱤᱛᱚᱜ ᱡᱟᱵᱠᱤ ᱟᱵᱚ ᱵᱚᱱ ᱵᱟᱲᱟᱭ ᱜᱮᱭᱟ ᱡᱮ ᱵᱤᱡᱮᱯᱤ ᱢᱤᱫᱴᱮᱱ ᱠᱟᱹᱱᱩᱱᱮ ᱵᱮᱱᱟᱣ ᱞᱮᱫᱟ ᱡᱮ ᱢᱮᱱᱛᱮ ᱡᱟᱦᱟᱸᱭ ᱜᱮ 60 ᱵᱚᱪᱷᱚᱨᱮ ᱛᱟᱵ ᱞᱮᱠᱷᱟᱡ ᱩᱱᱤ ᱫᱚ ᱢᱚᱱᱛᱨᱤ ᱥᱮ 60 ᱵᱚᱪᱷᱚᱨ ᱥᱮ 80 ᱵᱚᱪᱷᱚᱨ ᱱᱚᱝᱠᱟ ᱢᱮᱱᱟᱜᱼᱟ, ᱵᱟᱹᱧ ᱫᱤᱥᱟᱹᱭᱮᱫ ᱛᱟᱵᱚᱱᱟ, ᱩᱱᱟᱹᱜ ᱮ ᱦᱩᱭ ᱞᱮᱱ ᱠᱷᱟᱡ ᱩᱱᱤ ᱫᱚ ᱢᱚᱱᱛᱨᱤ ᱵᱟᱭ ᱵᱮᱱᱟᱣ ᱫᱟᱲᱮᱭᱟᱜᱼᱟ᱾ ᱟᱨ ᱩᱱᱤ ᱫᱚ ᱢᱚᱱᱛᱨᱤ ᱢᱮᱱᱟᱭ ᱠᱷᱟᱡ ᱚᱱᱟ ᱠᱷᱚᱡ ᱦᱚᱸ ᱤᱥᱛᱚᱯᱷᱟᱭ ᱮᱢᱟ᱾ ᱢᱮᱱᱠᱷᱟᱱ ᱚᱱᱟ ᱠᱟᱹᱱᱩᱱ ᱯᱷᱟᱹᱱᱩᱱ ᱥᱟᱱᱟᱢ ᱚᱠᱟ ᱥᱮᱫ ᱪᱚ ᱢᱳᱫᱤ ᱥᱚᱨᱠᱟᱨᱮ ᱥᱩᱴ ᱚᱴᱟᱝ ᱜᱚᱫ ᱠᱟᱫᱟ᱾ ᱩᱱᱤᱜᱮᱭ ᱵᱮᱱᱟᱣ ᱞᱮᱫᱟ, ᱟᱨᱦᱚᱸ ᱩᱱᱤᱜᱮ ᱥᱩᱴ ᱚᱴᱟᱝ ᱠᱮᱫᱟ᱾ ᱱᱤᱛ ᱦᱟᱹᱵᱤᱡ ᱩᱱᱤ ᱠᱩᱨᱥᱤ ᱨᱮ ᱫᱩᱲᱩᱵ ᱜᱮ ᱢᱮᱱᱟᱭᱟ, ᱩᱱᱤᱜᱮᱭ ᱪᱟᱞᱟᱣᱮᱫ ᱠᱟᱱᱟ᱾ ᱟᱨ ᱟᱹᱰᱤ ᱢᱚᱡᱽ ᱜᱮ ᱪᱟᱞᱟᱣ ᱮᱫᱟᱭ ᱡᱟᱹᱱᱤᱡ, ᱚᱱᱟ ᱛᱮᱜᱮ ᱵᱟᱨ ᱵᱟᱨ ᱩᱱᱤᱜᱮ ᱡᱤᱛᱟᱹᱜ ᱠᱟᱱᱟ᱾ ᱟᱫᱚ ᱡᱟᱦᱟᱱ ᱫᱤᱠᱠᱟᱛ ᱫᱚ ᱵᱟᱹᱱᱩᱜᱼᱟ, ᱢᱮᱱᱠᱷᱟᱱ ᱵᱷᱟᱨᱚᱛ ᱫᱚ ᱢᱤᱫᱴᱮᱱ ᱫᱷᱚᱨᱢᱚ ᱱᱤᱨᱯᱮᱠᱥ ᱫᱮᱥ ᱠᱟᱱᱟ᱾ ᱢᱮᱱᱠᱷᱟᱱ ᱚᱱᱟ ᱞᱮᱠᱟ ᱱᱤᱛᱚᱜ ᱫᱚ ᱵᱟᱝ ᱪᱟᱞᱟᱜ ᱠᱟᱱᱟ᱾ ᱱᱤᱛᱚᱜ ᱫᱚ ᱡᱟᱹᱥᱛᱤ ᱠᱟᱭᱛᱮ ᱦᱤᱱᱫᱩᱣᱟᱫᱤ, ᱦᱤᱱᱫᱩ ᱫᱷᱚᱨᱚᱢ ᱟᱯᱱᱟᱣ, ᱱᱚᱣᱟ ᱠᱚᱜᱮ ᱪᱟᱞᱟᱜ ᱠᱟᱱᱟ᱾ ᱮᱴᱟᱜ ᱫᱷᱚᱨᱚᱢ ᱨᱮᱱ ᱫᱚᱠᱚ ᱥᱟᱢᱴᱟᱣᱮᱫ ᱠᱚᱣᱟ᱾ ᱟᱫᱚ ᱱᱚᱣᱟ ᱫᱚ ᱟᱹᱰᱤ ᱵᱟᱹᱲᱤᱡ ᱠᱟᱛᱷᱟ ᱠᱟᱱᱟ ᱥᱮ ᱵᱟᱹᱲᱤᱡ ᱠᱟᱹᱢᱤ ᱠᱟᱱᱟ᱾ ᱡᱟᱭ ᱵᱟᱦᱳ, ᱡᱩᱫᱤ ᱱᱚᱣᱟ ᱫᱷᱟᱹᱨᱛᱤ ᱯᱩᱨᱤ ᱨᱮ ᱱᱚᱝᱠᱟ ᱜᱮ ᱦᱩᱭᱩᱜ ᱨᱮᱭᱟᱜ ᱢᱮᱱᱟᱜᱼᱟ, ᱛᱚ ᱚᱱᱟ ᱫᱚ ᱦᱩᱭᱩᱜ ᱜᱮᱭᱟ, ᱵᱟᱵᱚᱱ ᱨᱩᱠᱟᱣ ᱫᱟᱲᱮᱭᱟᱜᱼᱟ᱾ ᱢᱮᱱᱠᱷᱟᱱ ᱢᱟᱱᱚᱣᱛᱟ ᱠᱮ ᱱᱟᱛᱮ ᱱᱚᱝᱠᱟ ᱫᱚ ᱵᱟᱝ ᱦᱩᱭᱩᱜ ᱞᱟᱹᱠᱛᱤ, ᱪᱮᱫᱟᱜ ᱥᱮ ᱥᱚᱝᱵᱤᱫᱷᱟᱱ ᱢᱮᱱᱟᱜᱼᱟ, ᱥᱚᱝᱵᱤᱫᱷᱟᱱ ᱟᱫᱷᱟᱨ ᱛᱮᱜᱮ ᱟᱵᱚᱣᱟᱜ ᱵᱷᱟᱨᱚᱛ ᱫᱤᱥᱚᱢ ᱪᱟᱞᱟᱜ ᱠᱟᱱᱟ᱾ ᱟᱫᱚ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱜᱟᱞᱢᱟᱨᱟᱜ ᱠᱟᱱᱟ᱾ ᱤᱱᱛᱮᱡᱟᱨ ᱨᱮᱵᱚᱱ ᱛᱟᱦᱮᱱᱟ ᱟᱥᱟᱢ ᱨᱮᱭᱟᱜ ᱨᱮᱡᱟᱞᱴ, ᱵᱤᱫᱷᱟᱱ ᱥᱚᱵᱷᱟ ᱨᱮᱡᱟᱞᱴ 3 ᱛᱟᱹᱨᱤᱠᱷ, 3 ᱢᱮ ᱦᱤᱞᱳᱜ ᱟᱵᱚ ᱛᱟᱺᱜᱤ ᱛᱟᱲᱟᱜ ᱨᱮᱵᱚᱱ ᱛᱟᱦᱮᱱᱟ, ᱚᱠᱚᱭᱴᱟᱜ ᱥᱚᱨᱠᱟᱨ ᱯᱷᱤᱨᱮ ᱵᱮᱱᱟᱣ ᱮᱫᱟ, ᱱᱚᱣᱟ ᱵᱚᱱ ᱧᱮᱞᱟ᱾ ᱟᱫᱚ ᱱᱚᱝᱠᱟ ᱜᱮ ᱛᱟᱡᱟ ᱛᱟᱹᱨᱤᱱ ᱠᱷᱚᱵᱚᱨ ᱠᱚ ᱥᱮ ᱵᱟᱹᱲᱦᱤᱭᱟᱹ ᱵᱟᱹᱲᱦᱤᱭᱟᱹ ᱡᱤᱱᱤᱥ ᱠᱚ ᱵᱟᱰᱟᱭ ᱥᱮ ᱟᱸᱡᱚᱢ ᱞᱟᱹᱜᱤᱫ ᱛᱮ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱵᱚᱱ ᱥᱟᱵᱥᱠᱨᱟᱭᱤᱵ ᱠᱟᱜ ᱢᱟ᱾ ᱛᱚ ᱪᱚᱞᱚ ᱵᱚᱱ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱥᱟᱱᱟᱢ ᱠᱚᱜᱮ ᱢᱟ ᱤᱧ ᱥᱮᱱ ᱠᱷᱚᱱ ᱢᱩᱪᱟᱹᱫ ᱡᱚᱦᱟᱨ᱾